ᱟᱵᱚᱨᱮᱱ ᱥᱟᱢᱟᱡᱤᱠ ᱥᱚᱝᱜᱚᱴᱷᱚᱱ ᱡᱟᱦᱟᱸ ᱢᱮᱱᱟᱜ ᱠᱚᱣᱟ 17ᱴᱤ ᱥᱚᱝᱜᱚᱴᱷᱚᱱ, 5/1/2021 ᱡᱷᱟᱲᱜᱨᱟᱢ ᱨᱮᱱᱟᱜ ᱵᱮᱛᱠᱩᱸᱫᱽᱨᱤ ᱰᱟᱹᱦᱤ ᱨᱮ ᱚᱸᱰᱮ 17ᱴᱤ ᱜᱚᱱᱚ ᱥᱚᱝᱜᱚᱴᱷᱚᱱ ᱠᱚ ᱡᱟᱣᱨᱟ ᱞᱮᱱ ᱛᱟᱵᱚᱱᱟ᱾ ᱚᱸᱰᱮ 17ᱴᱤ ᱜᱚᱱᱚ ᱥᱚᱝᱜᱚᱴᱷᱚᱱ ᱡᱟᱣᱨᱟ ᱠᱟᱛᱮ ᱛᱮᱭᱟᱨᱮᱱ ᱛᱟᱵᱚᱱᱟ ᱥᱟᱹᱨᱤ ᱫᱷᱚᱨᱚᱢ ᱠᱳᱰ ᱠᱚᱢᱤᱴᱤ᱾ ᱚᱱᱟ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱜᱚᱢᱠᱮ ᱠᱚᱜᱮ ᱱᱤᱛᱚᱜ ᱟᱹᱭᱩᱨᱤᱭᱟᱹ ᱞᱮᱠᱟᱛᱮ ᱡᱟᱦᱟᱸᱭ ᱢᱮᱱᱟᱜ ᱠᱚ ᱛᱟᱵᱚᱱᱟ᱾ ᱟᱫᱚ ᱩᱱᱠᱩ ᱜᱮ ᱱᱤᱛᱚᱜ ᱫᱚ ᱚᱱᱟ ᱞᱟᱹᱲᱦᱟᱹᱭ ᱨᱮᱱᱟᱜ ᱦᱚᱨ ᱰᱟᱦᱟᱨ ᱠᱚ ᱩᱫᱩᱜ ᱟᱵᱚᱱ ᱠᱟᱱᱟ᱾ ᱮᱵᱚᱝ ᱩᱱᱠᱩᱣᱟᱜ ᱟᱹᱭᱩᱨ ᱛᱮᱜᱮ ᱱᱤᱛᱚᱜ ᱫᱚ ᱦᱚᱭᱛᱳ ᱫᱤᱞᱞᱤ ᱫᱷᱟᱹᱵᱤᱡ ᱪᱟᱞᱟᱣ ᱦᱩᱭᱩᱜ ᱛᱟᱵᱚᱱᱟ ᱥᱟᱹᱨᱤ ᱫᱷᱚᱨᱚᱢ ᱠᱳᱰ ᱧᱟᱢ ᱞᱟᱹᱜᱤᱫ᱾ Welcome back to Santhali Thought. ᱜᱟᱹᱰᱤ ᱛᱮᱜᱮ ᱠᱳᱞᱠᱟᱛᱟ ᱠᱷᱚᱱ ᱞᱮ ᱦᱤᱡᱩᱜ ᱠᱟᱱᱟᱞᱮ ᱯᱮ ᱯᱩᱱ ᱦᱚᱲ᱾ ᱱᱚᱰᱮ ᱰᱚᱠᱴᱚᱨ ᱥᱩᱵᱳᱫᱷ ᱦᱟᱸᱥᱫᱟ, ᱱᱚᱰᱮ ᱢᱮᱱᱟᱭᱟ ᱢᱚᱫᱚᱱ ᱢᱳᱦᱚᱱ ᱵᱟᱥᱠᱮ ᱜᱚᱢᱠᱮ, ᱥᱟᱶᱛᱮ ᱜᱩᱨᱩᱯᱚᱫᱚ ᱦᱟᱸᱥᱫᱟ ᱜᱚᱢᱠᱮ, ᱦᱮᱸ, ᱥᱟᱶᱛᱮ ᱤᱧ ᱦᱚᱧ ᱜᱚᱲᱚ ᱟᱠᱟᱫ ᱠᱚᱣᱟ, ᱥᱩᱫᱮᱵ ᱥᱚᱨᱮᱱ᱾ ᱦᱮᱡ ᱮᱱᱟᱞᱮ, ᱩᱱᱤ ᱥᱟᱞᱟᱜ ᱟᱡᱟᱜ ᱚᱯᱷᱤᱥ ᱨᱮ ᱫᱩᱲᱩᱵ ᱠᱟᱛᱮ ᱜᱟᱞᱢᱟᱨᱟᱣ ᱦᱩᱭᱮᱱᱟ ᱡᱮ ᱟᱯᱮ ᱵᱤᱫᱷᱟᱱ ᱥᱚᱵᱷᱟ ᱨᱮ ᱡᱟᱦᱟᱸ ᱞᱮᱠᱟᱛᱮ ᱱᱚᱣᱟ ᱵᱤᱞ ᱯᱟᱥ ᱦᱚᱪᱚ ᱦᱩᱭᱩᱜ ᱛᱟᱯᱮᱭᱟ, ᱮᱵᱚᱝ ᱱᱚᱣᱟ ᱪᱮᱫᱟᱜ ᱵᱟᱯᱮ ᱞᱟᱹᱭ ᱮᱫᱟ? ᱠᱮᱱᱫᱨᱚ ᱥᱚᱨᱠᱟᱨ ᱱᱚᱝᱠᱟᱱ ᱢᱤᱫᱴᱟᱝ ᱵᱤᱞ ᱮ ᱯᱟᱥ ᱠᱮᱜᱼᱟ ᱟᱨ ᱟᱯᱮ ᱱᱚᱣᱟ ᱵᱤᱨᱩᱫᱽ ᱨᱮ ᱠᱳᱱᱳ ᱠᱟᱛᱷᱟ ᱵᱟᱯᱮ ᱞᱟᱹᱭᱟ᱾ ᱱᱚᱰᱮ ᱱᱚᱝᱠᱟ ᱦᱚᱲ ᱠᱚ ᱥᱟᱵ ᱵᱟᱲᱟ ᱦᱩᱭᱩᱜ ᱠᱟᱱ ᱛᱟᱦᱮᱸᱫ᱾ ᱚᱸᱰᱮ ᱠᱷᱚᱱ ᱨᱩᱣᱟᱹᱲ ᱚᱠᱛᱚ ᱦᱚᱴᱟᱛ ᱢᱮᱱᱛᱮ ᱵᱟᱸᱠᱩᱲᱟ ᱨᱮ ᱥᱚᱢᱯᱟ ᱫᱚᱨᱤᱯᱟ ᱢᱮᱱᱛᱮ ᱢᱤᱫ ᱮᱢᱮᱞᱮ, ᱩᱱᱤ ᱥᱟᱞᱟᱜ ᱞᱮ ᱧᱟᱯᱟᱢ ᱮᱱᱟ᱾ ᱩᱱᱤ ᱦᱚᱸ ᱱᱚᱣᱟ ᱠᱟᱛᱷᱟ ᱞᱮ ᱢᱮᱛᱟ ᱫᱮᱭᱟ᱾ ᱚᱱᱟ ᱫᱟᱹᱵᱤ ᱥᱟᱠᱟᱢ ᱡᱟᱦᱟᱸ ᱚᱞ ᱞᱮᱱ ᱛᱟᱦᱮᱸᱫ, ᱡᱟᱦᱟᱸ ᱢᱨᱤᱛᱛᱩᱧᱡᱚᱭ ᱢᱩᱨᱢᱩ ᱜᱚᱢᱠᱮ ᱮᱢ ᱦᱚᱴᱚ ᱦᱩᱭ ᱞᱮᱱ ᱛᱟᱦᱮᱸᱫ, ᱚᱱᱟ ᱠᱚᱞᱮ ᱮᱢᱟ ᱫᱮᱭᱟ ᱡᱮ ᱱᱚᱜᱼᱚᱭ ᱟᱞᱮᱭᱟᱜ ᱫᱷᱚᱨᱚᱢ ᱫᱚ ᱥᱟᱹᱨᱤ ᱫᱷᱚᱨᱚᱢ ᱠᱟᱱ ᱛᱟᱞᱮᱭᱟ, ᱱᱚᱣᱟ ᱠᱚ ᱟᱛᱮ ᱟᱯᱮ ᱠᱟᱹᱴᱤᱡ ᱧᱮᱞᱟᱜ ᱛᱟᱵᱚᱱ ᱯᱮ᱾ ᱤᱱᱟᱹ ᱛᱟᱭᱚᱢ 22/11/2020 ᱤᱱ ᱦᱤᱞᱳᱜ ᱜᱮ ᱵᱟᱸᱠᱩᱲᱟ ᱠᱷᱚᱱ ᱨᱩᱣᱟᱹᱲ ᱚᱠᱛᱚ ᱫᱩᱨᱜᱟᱯᱩᱨ ᱥᱮᱫ ᱛᱮᱞᱮ ᱨᱩᱣᱟᱹᱲ ᱮᱱᱟ᱾ ᱫᱩᱨᱜᱟᱯᱩᱨ ᱨᱮᱱᱟᱜ ᱵᱤ ᱡᱳᱱ ᱨᱮ ᱪᱚᱱᱰᱤ ᱫᱟᱫᱟ ᱱᱚᱰᱮ ᱢᱤᱫᱴᱟᱝ ᱢᱤᱴᱤᱝ ᱮ ᱦᱚᱦᱚ ᱞᱮᱫᱼᱟ, ᱱᱚᱰᱮ ᱥᱟᱹᱨᱤ ᱫᱷᱚᱨᱚᱢ ᱟᱛᱮ ᱜᱟᱞᱢᱟᱨᱟᱣ ᱦᱩᱭ ᱮᱱᱟ᱾ ᱤᱱᱟᱹ ᱯᱚᱨᱮ 29/11/2020 ᱠᱷᱟᱛᱲᱟ ᱨᱮ, ᱵᱟᱸᱠᱩᱲᱟ ᱨᱮᱱᱟᱜ ᱠᱷᱟᱛᱲᱟ ᱨᱮ ᱥᱟᱹᱨᱤ ᱫᱷᱚᱨᱚᱢ ᱵᱟᱭᱥᱤ ᱟᱜ ᱦᱚᱦᱚ ᱛᱮ ᱢᱤᱫᱴᱟᱝ ᱢᱤᱫᱩᱱ ᱦᱩᱭ ᱞᱮᱱᱟ ᱥᱮ ᱥᱚᱢᱢᱮᱞᱚᱱ ᱦᱩᱭ ᱮᱱᱟ᱾ ᱚᱸᱰᱮ ᱚᱱᱟ ᱡᱚᱢᱮᱞᱚᱭ ᱟᱠᱷᱲᱟ ᱠᱷᱚᱱᱟᱜ ᱟᱹᱰᱤ ᱜᱟᱹᱠᱷᱩᱲᱟᱱ ᱜᱚᱢᱠᱮ ᱠᱚᱜᱮ ᱟᱹᱰᱤ ᱫᱟᱢᱟᱱ ᱫᱟᱢᱟᱱ ᱠᱟᱛᱷᱟ ᱠᱚ ᱞᱟᱹᱭ ᱠᱮᱫ ᱛᱟᱵᱚᱱᱟ᱾ ᱟᱹᱰᱤ ᱫᱟᱢᱟᱱ ᱢᱤᱫᱴᱟᱝ ᱤᱭᱩᱴᱤᱭᱩᱵ ᱠᱚᱨᱮ ᱜᱚᱴᱟ ᱵᱷᱟᱭᱨᱟᱞ ᱵᱟᱲᱟᱭᱮᱱᱟ ᱡᱮ ᱟᱵᱚᱣᱟᱜ ᱥᱟᱹᱨᱤ ᱫᱷᱚᱨᱚᱢ ᱨᱮᱱᱟᱜ ᱛᱮᱛᱮᱫ ᱠᱟᱛᱷᱟ᱾ ᱟᱹᱰᱤ ᱦᱚᱲ ᱜᱮ ᱚᱱᱟ ᱦᱟᱱᱛᱮ ᱚᱱᱟ ᱵᱚᱰᱟᱨ ᱮᱨᱤᱭᱟ ᱥᱮᱱ ᱠᱷᱚᱱᱟᱜ ᱥᱟᱨᱱᱟ ᱫᱷᱚᱨᱚᱢ ᱦᱚᱲ ᱠᱚ ᱦᱤᱡᱩᱜ ᱠᱟᱱ ᱛᱟᱦᱮᱸᱱ ᱡᱮ ᱟᱵᱚ ᱥᱟᱱᱛᱟᱲ ᱦᱚᱲ ᱥᱟᱨᱱᱟ ᱠᱚ ᱞᱟᱹᱭᱩᱜ ᱠᱟᱱ ᱛᱟᱦᱮᱸᱱ, ᱱᱚᱝᱠᱟ ᱠᱟᱛᱮ ᱟᱵᱚᱣᱟᱜ ᱫᱷᱚᱨᱚᱢ ᱢᱤᱫᱴᱟᱝ, ᱟᱵᱚ ᱫᱷᱚᱨᱚᱢ ᱨᱮᱱ ᱦᱚᱲ ᱠᱚ ᱢᱤᱫᱴᱟᱝ ᱵᱤᱵᱷᱨᱟᱱᱛᱤ ᱢᱤᱫᱴᱟᱝ ᱥᱨᱤᱥᱴᱤᱜ ᱠᱟᱱ ᱛᱟᱦᱮᱸᱱ᱾ ᱚᱸᱰᱮ ᱯᱩᱥᱴᱟᱹᱣ ᱥᱟᱺᱦᱤᱡ ᱰᱚᱠᱴᱚᱨ ᱥᱩᱵᱳᱫᱷ ᱦᱟᱸᱥᱫᱟ ᱜᱚᱢᱠᱮ ᱜᱚᱴᱟ ᱤᱭᱩᱴᱤᱭᱩᱵ ᱨᱮ ᱵᱷᱟᱭᱨᱟᱞ ᱵᱟᱲᱟᱭ ᱠᱟᱱ ᱛᱟᱦᱮᱸᱱ ᱡᱮ ᱚᱸᱰᱮ ᱯᱩᱥᱴᱟᱹᱣ ᱠᱟᱛᱷᱟ ᱟᱵᱚᱣᱟᱜ ᱫᱷᱚᱨᱚᱢ ᱨᱮᱱᱟᱜ ᱠᱟᱛᱷᱟᱭ ᱞᱟᱹᱭ ᱟᱸᱡᱚᱢᱟᱫ ᱵᱚᱱᱟ᱾ ᱤᱱᱟᱹ ᱛᱟᱭᱚᱢ 10/12/2020 ᱥᱮᱱ ᱮᱱᱟᱞᱮ ᱠᱚᱨᱚᱱ ᱫᱤᱜᱷᱤ᱾ ᱪᱮᱫ ᱞᱮᱠᱟ? ᱰᱤᱥᱮᱢᱵᱚᱨ ᱪᱟᱸᱫᱚ 9 ᱛᱟᱹᱨᱤᱠᱷ ᱦᱤᱞᱳᱜ ᱠᱳᱞᱠᱟᱛᱟ ᱨᱮ ᱢᱤᱫᱴᱟᱝ ᱡᱟᱦᱮᱨ ᱞᱮ ᱛᱮᱭᱟᱨ ᱟᱠᱟᱫᱟ᱾ ᱚᱱᱟ ᱡᱟᱦᱮᱨ ᱨᱮ ᱟᱞᱮ ᱯᱩᱱ ᱦᱚᱲ, ᱰᱚᱠᱴᱚᱨ ᱥᱩᱵᱳᱫᱷ ᱦᱟᱸᱥᱫᱟ, ᱮᱥᱮᱠᱟ ᱨᱤᱱᱤᱡ ᱵᱷᱟᱭᱤᱥ ᱯᱨᱮᱥᱤᱰᱮᱱᱴ ᱜᱩᱨᱩᱯᱚᱫᱚ ᱦᱟᱸᱥᱫᱟ, ᱛᱟᱨᱯᱚᱨᱮ ᱤᱧ ᱟᱨ ᱥᱩᱫᱮᱵ ᱥᱚᱨᱮᱱ, ᱢᱤᱫᱴᱟᱝ ᱜᱟᱹᱰᱤ ᱵᱷᱟᱲᱟ ᱠᱟᱛᱮ ᱚᱱᱟ ᱠᱳᱞᱠᱟᱛᱟ ᱡᱟᱦᱮᱨ ᱨᱮ ᱜᱚᱰ ᱵᱟᱲᱟ ᱠᱟᱛᱮ 9 ᱛᱟᱹᱨᱤᱠᱷ ᱦᱤᱞᱳᱜ ᱟᱹᱭᱩᱵ ᱵᱮᱲᱟ ᱦᱤᱞᱳᱜ ᱞᱮ ᱪᱟᱞᱟᱜ ᱠᱟᱱᱟ ᱩᱛᱛᱚᱨ ᱫᱤᱱᱟᱡᱽᱯᱩᱨ ᱠᱚᱨᱚᱱ ᱫᱤᱜᱷᱤ᱾ ᱢᱤᱫ ᱧᱤᱫᱟᱹ ᱞᱮ ᱪᱟᱞᱟᱣ ᱟᱠᱟᱱᱟ, ᱜᱟᱹᱰᱤ ᱡᱟᱢ ᱫᱚᱢᱮ ᱰᱟᱞᱠᱷᱚᱞᱟ ᱠᱚᱨᱮ᱾ ᱥᱮᱴᱮᱨ ᱥᱮᱴᱮᱨ ᱛᱮ ᱫᱚᱥᱟᱨ ᱦᱤᱞᱳᱜ ᱠᱳᱱᱳ ᱡᱚᱢ ᱵᱟᱝ, ᱧᱩ ᱵᱟᱝ, ᱧᱤᱫᱟᱹ ᱡᱟᱹᱯᱤᱫ ᱵᱟᱝ, 10ᱴᱟ ᱠᱷᱚᱱᱟᱜ ᱦᱚᱲ ᱠᱚ ᱡᱟᱣᱨᱟ ᱟᱠᱟᱱᱟ ᱠᱚᱨᱚᱱ ᱫᱤᱜᱷᱤ ᱨᱮᱱᱟᱜ ᱦᱟᱭ ᱥᱠᱩᱞ ᱨᱮᱱᱟᱜ ᱚᱱᱟ ᱢᱟᱴᱷ ᱨᱮ᱾ ᱚᱸᱰᱮ ᱱᱚᱱᱫᱚᱱ ᱵᱟᱹᱵᱩ, ᱫᱩᱞᱩ ᱵᱟᱹᱵᱩ ᱱᱩᱠᱩ ᱠᱚᱠᱚ ᱥᱟᱯᱲᱟᱣ ᱟᱠᱟᱫᱟ᱾ ᱦᱚᱲ ᱠᱚᱠᱚ ᱛᱟᱺᱜᱤ ᱟᱠᱟᱫ ᱟᱹᱰᱤ ᱜᱷᱟᱹᱲᱤᱡ᱾ ᱚᱸᱰᱮ ᱟᱬᱜᱚ ᱠᱟᱛᱮ ᱠᱷᱟᱹᱞᱤ ᱡᱚᱢ ᱨᱮᱱᱟᱜ ᱚᱠᱛᱚ ᱵᱟᱹᱱᱩᱜ, ᱟᱞᱮ ᱡᱟᱦᱟᱸ ᱞᱮᱠᱟ ᱠᱟᱛᱮ ᱥᱴᱮᱡᱽ ᱪᱮᱛᱟᱱ ᱞᱮ ᱨᱟᱠᱟᱵ ᱮᱱᱟ᱾ ᱨᱟᱠᱟᱵ ᱠᱟᱛᱮ ᱩᱱᱠᱩ ᱦᱚᱲ ᱱᱚᱣᱟ ᱥᱟᱹᱨᱤ ᱫᱷᱚᱨᱚᱢ ᱨᱮᱱᱟᱜ ᱛᱮᱛᱮᱫ ᱠᱟᱛᱷᱟ ᱞᱮ ᱞᱟᱹᱭᱟᱫ ᱠᱚᱣᱟ᱾ ᱵᱟᱝ ᱡᱚᱢ ᱠᱟᱛᱮ ᱜᱮ ᱥᱟᱹᱨᱤ ᱫᱷᱚᱨᱚᱢ ᱨᱮᱱᱟᱜ ᱩᱱᱟᱹᱜ ᱫᱟᱲᱮ, ᱟᱹᱭᱩᱵ ᱫᱷᱟᱹᱵᱤᱡ ᱞᱮ ᱛᱟᱦᱮᱸ ᱠᱟᱱᱟ, ᱠᱷᱟᱹᱞᱤ ᱢᱤᱫ ᱠᱟᱯ ᱠᱟᱛᱮ ᱪᱟ ᱵᱳᱫᱷᱚᱭ ᱞᱮ ᱧᱩ ᱞᱮᱫᱟ, ᱠᱳᱱᱳ ᱨᱮᱸᱜᱮᱡ ᱜᱮ ᱵᱟᱝᱞᱮ ᱵᱩᱡᱷᱟᱹᱣ ᱞᱮᱫᱟ᱾ ᱤᱱᱟᱹ ᱦᱤᱞᱳᱜ ᱜᱮ ᱟᱹᱭᱩᱵ ᱦᱤᱞᱳᱜ ᱚᱸᱰᱮ ᱚᱱᱟ ᱢᱤᱫᱩᱱ ᱪᱟᱵᱟ ᱯᱚᱨᱮ ᱢᱤᱫ ᱧᱤᱫᱟᱹ ᱟᱨᱦᱚᱸ ᱞᱮ ᱪᱟᱞᱟᱣ ᱮᱱᱟ ᱛᱚᱯᱚᱱ, ᱫᱚᱠᱠᱷᱤᱱ ᱫᱤᱱᱟᱡᱽᱯᱩᱨ᱾ ᱫᱚᱠᱠᱷᱤᱱ ᱫᱤᱱᱟᱡᱽᱯᱩᱨ ᱨᱮ ᱢᱤᱫ ᱜᱚᱢᱠᱮᱭᱟᱜ ᱚᱲᱟᱜ ᱨᱮ ᱚᱸᱰᱮ ᱛᱟᱦᱮᱸ ᱠᱟᱛᱮ ᱚᱸᱰᱮ ᱛᱚᱯᱚᱱ ᱨᱮ ᱫᱚᱥᱟᱨ ᱦᱤᱞᱳᱜ 11/12/2020 ᱦᱤᱞᱳᱜ ᱚᱸᱰᱮ ᱥᱟᱹᱨᱤ ᱫᱷᱚᱨᱚᱢ ᱨᱮᱱᱟᱜ ᱥᱚᱢᱢᱮᱞᱚᱱ ᱦᱩᱭᱮᱱ ᱛᱟᱵᱚᱱᱟ, ᱢᱚᱦᱟ ᱥᱚᱢᱢᱮᱞᱚᱱ᱾ ᱚᱸᱰᱮ ᱮᱱ ᱦᱤᱞᱳᱜ ᱪᱟᱵᱟ ᱥᱟᱶ ᱥᱟᱶ ᱛᱮᱜᱮ ᱤᱱᱟᱹ ᱟᱹᱭᱩᱵ ᱦᱤᱞᱳᱜ ᱜᱮ ᱜᱟᱹᱰᱤ ᱛᱮᱞᱮ ᱥᱚᱡᱷᱮ ᱞᱮ ᱪᱟᱞᱟᱣ ᱮᱱᱟ ᱜᱟᱡᱚᱞ ᱢᱟᱞᱫᱟ᱾ ᱱᱚᱰᱮ ᱵᱤᱡᱚᱭ ᱵᱟᱹᱵᱩ ᱦᱮᱱᱟᱭ ᱛᱟᱵᱚᱱᱟ, ᱩᱱᱠᱩ ᱠᱚ ᱚᱸᱰᱮ ᱛᱟᱦᱮᱱ ᱨᱮᱱᱟᱜ ᱠᱚ ᱵᱮᱵᱚᱥᱛᱷᱟ ᱠᱮᱜᱼᱟ᱾ ᱚᱱᱟ ᱨᱟᱵᱟᱝ ᱴᱷᱩᱨᱩ ᱴᱷᱩᱨᱩ ᱨᱮ ᱡᱟᱭᱦᱳᱠ ᱢᱤᱫᱴᱟᱝ ᱚᱲᱟᱜ ᱨᱮᱞᱮ ᱛᱟᱦᱮᱸᱭᱮᱱᱟ᱾ ᱚᱸᱰᱮ ᱫᱚᱥᱟᱨ ᱦᱤᱞᱳᱜ ᱥᱟᱹᱨᱤ ᱫᱷᱚᱨᱚᱢ ᱨᱮᱱᱟᱜ ᱵᱩᱴᱟᱹ ᱠᱟᱛᱷᱟ ᱞᱮ ᱞᱟᱹᱭ ᱦᱚᱴᱚ ᱠᱮᱫᱟ᱾ ᱚᱸᱰᱮ ᱰᱚᱠᱴᱚᱨ ᱥᱩᱵᱳᱫᱷ ᱦᱟᱸᱥᱫᱟ ᱦᱟᱜ ᱠᱩᱥ ᱯᱩᱛᱩᱞ ᱦᱚᱸᱠᱚ ᱟᱛᱟᱨ ᱠᱮᱫᱟ ᱠᱚᱭᱮᱠ ᱡᱚᱱ ᱵᱟᱹᱲᱤᱡ ᱦᱚᱲ᱾ ᱤᱱᱟᱹ ᱛᱟᱭᱚᱢ 13/12/2020 ᱨᱩᱣᱟᱹᱲ ᱦᱮᱡ ᱮᱱᱟᱞᱮ ᱚᱱᱟ ᱦᱤᱞᱳᱜ ᱧᱤᱫᱟᱹ ᱨᱮᱜᱮ ᱢᱩᱨᱥᱤᱫᱟᱵᱟᱫᱽ ᱛᱮ᱾ ᱱᱚᱰᱮ ᱦᱮᱡ ᱥᱮᱴᱮᱨ ᱟᱠᱟᱱ ᱛᱟᱵᱚᱱᱟᱭ ᱢᱤᱥᱛᱨᱤ ᱴᱩᱰᱩ ᱜᱚᱢᱠᱮ᱾ ᱚᱸᱰᱮ ᱛᱟᱦᱮᱱ ᱨᱮᱱᱟᱜ ᱮ ᱵᱮᱵᱚᱥᱛᱷᱟ ᱞᱮᱫᱟ᱾ ᱚᱸᱰᱮ ᱢᱤᱫ ᱧᱤᱫᱟᱹ ᱛᱟᱦᱮᱸ ᱯᱚᱨᱮ ᱫᱚᱥᱟᱨ ᱦᱤᱞᱳᱜ ᱚᱸᱰᱮ ᱯᱚᱞᱥᱚᱱᱰᱟ ᱨᱮ ᱚᱸᱰᱮ ᱥᱟᱹᱨᱤ ᱫᱷᱚᱨᱚᱢ ᱥᱚᱢᱢᱮᱞᱚᱱ ᱦᱩᱭᱮᱱᱟ ᱟᱹᱰᱤ ᱡᱟᱠ ᱡᱚᱢᱚᱠ ᱥᱟᱺᱦᱤᱡ ᱜᱮ᱾ ᱤᱱᱟᱹ ᱛᱟᱭᱚᱢ ᱚᱸᱰᱮ ᱠᱷᱚᱱ ᱟᱨᱦᱚᱸ ᱠᱳᱞᱠᱟᱛᱟ ᱛᱮᱞᱮ ᱨᱩᱣᱟᱹᱲ ᱦᱮᱡ ᱮᱱᱟ᱾ ᱤᱱᱟᱹ ᱛᱟᱭᱚᱢ 20/12/2020 ᱠᱟᱴᱟᱯᱟᱦᱟᱲᱤ ᱨᱮ ᱦᱟᱸᱰᱮ ᱞᱮ ᱥᱮᱱ ᱮᱱᱟ, ᱚᱸᱰᱮ ᱥᱟᱹᱨᱤ ᱫᱷᱚᱨᱚᱢ ᱥᱚᱢᱢᱮᱞᱚᱱ ᱦᱩᱭᱮᱱ ᱛᱟᱵᱚᱱᱟ᱾ ᱤᱱᱟᱹ ᱛᱟᱭᱚᱢ 22/12/2020 ᱟᱥᱟᱱᱥᱳᱞ ᱞᱮ ᱫᱟᱹᱲ ᱠᱮᱫᱟ᱾ ᱡᱤᱛᱮᱱᱫᱨᱚ ᱛᱤᱣᱟᱨᱤ ᱩᱱ ᱥᱚᱢᱚᱭ ᱫᱚ ᱛᱟᱦᱮᱸ ᱠᱟᱱᱟ, ᱩᱱᱤ ᱡᱤᱛᱮᱱᱫᱨᱚ ᱛᱤᱣᱟᱨᱤ ᱴᱷᱮᱱ ᱫᱟᱹᱵᱤ ᱯᱚᱛᱨᱚ ᱞᱮ ᱮᱢ ᱦᱚᱴᱚ ᱠᱮᱫᱟ᱾ ᱤᱱᱟᱹ ᱛᱟᱭᱚᱢ 23/12/2020 MLA hostel ᱞᱮ ᱥᱮᱱ ᱮᱱᱟ, ᱨᱟᱡᱤᱵ ᱞᱳᱪᱚᱱ ᱥᱚᱨᱮᱱ ᱜᱚᱢᱠᱮ ᱥᱟᱞᱟᱜ ᱨᱚᱯᱚᱲ ᱠᱟᱛᱮ ᱚᱸᱰᱮ ᱫᱟᱹᱵᱤ ᱯᱚᱛᱨᱚ ᱞᱮ ᱮᱢ ᱦᱚᱴᱚ ᱟᱫᱮᱭᱟ᱾ ᱢᱮᱛᱟᱭ ᱠᱟᱱᱟᱞᱮ, ᱟᱯᱮ ᱥᱟᱹᱨᱤ ᱫᱷᱚᱨᱚᱢ ᱠᱟᱛᱷᱟ ᱵᱤᱫᱷᱟᱱ ᱥᱚᱵᱷᱟ ᱨᱮ ᱪᱮᱫᱟᱜ ᱵᱟᱯᱮ ᱨᱟᱠᱟᱵᱟ? ᱟᱯᱮ ᱨᱟᱠᱟᱵ ᱯᱮ᱾ 26/12/2020 ᱵᱚᱞᱚᱨᱟᱢᱯᱩᱨ ᱨᱮ ᱟᱹᱰᱤ ᱢᱟᱨᱟᱝ ᱥᱟᱹᱨᱤ ᱫᱷᱚᱨᱚᱢ ᱥᱚᱢᱢᱮᱞᱚᱱ ᱥᱮ ᱢᱤᱫᱩᱱ ᱦᱩᱭᱮᱱᱟ, ᱟᱹᱰᱤ ᱜᱟᱱ ᱦᱚᱲ ᱠᱚ ᱡᱟᱣᱨᱟ ᱞᱮᱱ ᱛᱟᱵᱚᱱᱟ᱾ ᱤᱱᱟᱹ ᱛᱟᱭᱚᱢ 27/12/2020 ᱟᱥᱟᱱᱥᱳᱞ ᱨᱮᱱᱟᱜ ᱨᱚᱵᱤᱱᱫᱨᱚ ᱵᱷᱚᱵᱚᱱ ᱨᱮ ᱚᱸᱰᱮ ᱥᱟᱹᱨᱤ ᱫᱷᱚᱨᱚᱢ ᱥᱚᱢᱢᱮᱞᱚᱱ ᱦᱩᱭᱮᱱ ᱛᱟᱵᱚᱱᱟ, ᱚᱸᱰᱮ ᱨᱮᱞᱤ ᱦᱚᱸ ᱦᱩᱭᱮᱱᱟ᱾ 29/12/2020 ᱚᱸᱰᱮ ᱫᱚ ᱯᱩᱨᱱᱮᱱᱫᱩ ᱵᱚᱥᱩ ᱴᱷᱮᱱ, ᱩᱱ ᱫᱚ ᱢᱚᱱᱛᱨᱤ ᱛᱟᱦᱮᱸ ᱠᱟᱱᱟᱭ ᱯᱩᱨᱱᱮᱱᱫᱩ ᱵᱚᱥᱩ, ᱩᱱᱤᱭᱟᱜ ᱡᱟᱦᱟᱸ ᱵᱟᱜᱩᱭᱟᱴᱤ ᱨᱮᱱᱟᱜ ᱢᱤᱫᱴᱟᱝ ᱡᱟᱭᱜᱟ ᱚᱸᱰᱮ ᱡᱮᱝᱲᱟ, ᱚᱸᱰᱮ ᱧᱟᱯᱟᱢ ᱞᱮ ᱥᱮᱱ ᱮᱱᱟ, ᱤᱧ, ᱜᱩᱨᱩᱯᱚᱫᱚ ᱜᱚᱢᱠᱮ ᱟᱨ ᱰᱚᱠᱴᱚᱨ ᱥᱩᱵᱳᱫᱷ ᱦᱟᱸᱥᱫᱟ ᱜᱚᱢᱠᱮ᱾ ᱤᱱᱟᱹ ᱛᱟᱭᱚᱢ ᱩᱱᱤ ᱫᱟᱹᱵᱤ ᱯᱚᱛᱨᱚ ᱞᱮ ᱪᱟᱞ ᱦᱚᱴᱚ ᱟᱫᱮᱭᱟ᱾ 3/1/2021 ᱨᱚᱥᱩᱞᱯᱩᱨ, ᱯᱩᱨᱵᱚ ᱵᱚᱨᱫᱷᱚᱢᱟᱱ ᱨᱮ ᱚᱸᱰᱮ ᱥᱟᱹᱨᱤ ᱫᱷᱚᱨᱚᱢ ᱥᱚᱢᱢᱮᱞᱚᱱ ᱦᱩᱭᱮᱱᱟ᱾ ᱤᱱᱟᱹ ᱛᱟᱭᱚᱢ ᱜᱮ ᱢᱤᱫᱴᱟᱝ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱮᱱᱟ᱾ ᱟᱵᱚᱨᱮᱱ ᱥᱟᱢᱟᱡᱤᱠ ᱥᱚᱝᱜᱚᱴᱷᱚᱱ ᱡᱟᱦᱟᱸ ᱢᱮᱱᱟᱜ ᱠᱚᱣᱟ 17ᱴᱤ ᱥᱚᱝᱜᱚᱴᱷᱚᱱ, 5/1/2021 ᱡᱷᱟᱲᱜᱨᱟᱢ ᱨᱮᱱᱟᱜ ᱵᱮᱛᱠᱩᱸᱫᱽᱨᱤ ᱰᱟᱹᱦᱤ ᱨᱮ ᱚᱸᱰᱮ 17ᱴᱤ ᱜᱚᱱᱚ ᱥᱚᱝᱜᱚᱴᱷᱚᱱ ᱠᱚ ᱡᱟᱣᱨᱟ ᱞᱮᱱ ᱛᱟᱵᱚᱱᱟ᱾ ᱚᱸᱰᱮ 17ᱴᱤ ᱜᱚᱱᱚ ᱥᱚᱝᱜᱚᱴᱷᱚᱱ ᱡᱟᱣᱨᱟ ᱠᱟᱛᱮ ᱛᱮᱭᱟᱨᱮᱱ ᱛᱟᱵᱚᱱᱟ ᱥᱟᱹᱨᱤ ᱫᱷᱚᱨᱚᱢ ᱠᱳᱰ ᱠᱚᱢᱤᱴᱤ᱾ ᱚᱱᱟ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱜᱚᱢᱠᱮ ᱠᱚᱜᱮ ᱱᱤᱛᱚᱜ ᱟᱹᱭᱩᱨᱤᱭᱟᱹ ᱞᱮᱠᱟᱛᱮ ᱡᱟᱦᱟᱸᱭ ᱢᱮᱱᱟᱜ ᱠᱚ ᱛᱟᱵᱚᱱᱟ᱾ ᱟᱫᱚ ᱩᱱᱠᱩ ᱜᱮ ᱱᱤᱛᱚᱜ ᱫᱚ ᱚᱱᱟ ᱞᱟᱹᱲᱦᱟᱹᱭ ᱨᱮᱱᱟᱜ ᱦᱚᱨ ᱰᱟᱦᱟᱨ ᱠᱚ ᱩᱫᱩᱜ ᱟᱵᱚᱱ ᱠᱟᱱᱟ᱾ ᱮᱵᱚᱝ ᱩᱱᱠᱩᱣᱟᱜ ᱟᱹᱭᱩᱨ ᱛᱮᱜᱮ ᱱᱤᱛᱚᱜ ᱫᱚ ᱦᱚᱭᱛᱳ ᱫᱤᱞᱞᱤ ᱫᱷᱟᱹᱵᱤᱡ ᱪᱟᱞᱟᱣ ᱦᱩᱭᱩᱜ ᱛᱟᱵᱚᱱᱟ ᱥᱟᱹᱨᱤ ᱫᱷᱚᱨᱚᱢ ᱠᱳᱰ ᱧᱟᱢ ᱞᱟᱹᱜᱤᱫ᱾ ᱤᱱᱟᱹ ᱛᱟᱭᱚᱢ 10/1/2021 ᱥᱤᱞᱫᱟᱹ ᱨᱮ ᱱᱚᱰᱮ ᱮᱥᱮᱠᱟ ᱟᱨ ᱢᱟᱹᱡᱷᱤ ᱯᱟᱨᱜᱟᱱᱟ ᱢᱚᱦᱚᱞᱟᱜ ᱥᱟᱯᱲᱟᱣ ᱛᱮ ᱚᱸᱰᱮ ᱥᱟᱹᱨᱤ ᱫᱷᱚᱨᱚᱢ ᱥᱚᱢᱢᱮᱞᱚᱱ ᱦᱩᱭᱮᱱᱟ, ᱚᱸᱰᱮᱱᱟᱜ ᱠᱚᱢᱤᱭᱩᱱᱤᱴᱤ ᱦᱚᱞ ᱨᱮ᱾ 12/1/2021 ᱠᱩᱨᱩᱥᱛᱷᱩᱞᱤᱭᱟᱹ ᱨᱮ, ᱵᱟᱸᱠᱩᱲᱟ ᱨᱮᱱᱟᱜ ᱠᱩᱨᱩᱥᱛᱷᱩᱞᱤᱭᱟᱹ ᱨᱮ ᱚᱸᱰᱮ ᱦᱚᱸ ᱥᱟᱹᱨᱤ ᱫᱷᱚᱨᱚᱢ ᱥᱚᱢᱢᱮᱞᱚᱱ ᱦᱩᱭᱮᱱ ᱛᱟᱵᱚᱱᱟ᱾ ᱤᱱᱟᱹ ᱛᱟᱭᱚᱢ ᱟᱵᱚ ᱫᱚᱵᱚᱱ ᱜᱚᱴᱟᱭᱮᱫ ᱛᱟᱦᱮᱸᱱ, ᱚᱱᱟ ᱚᱠᱛᱚ ᱜᱮ 2021 ᱨᱮᱜᱮ ᱵᱤᱫᱷᱟᱱ ᱥᱚᱵᱷᱟ ᱵᱷᱳᱴ ᱫᱟᱨᱟᱭ ᱠᱟᱱ ᱛᱟᱦᱮᱸᱱ᱾ ᱟᱫᱚ ᱩᱱ ᱚᱠᱛᱚ ᱜᱮ ᱜᱚᱴᱟ ᱜᱚᱫ ᱞᱮᱫ ᱛᱟᱦᱮᱸᱱ ᱵᱚᱱ ᱡᱮ ᱠᱳᱞᱠᱟᱛᱟ ᱨᱮ ᱢᱤᱫᱴᱟᱝ ᱢᱟᱨᱟᱝ ᱨᱮᱞᱤ ᱵᱚᱱ ᱤᱫᱤᱭᱟ᱾ ᱚᱱᱟ ᱠᱷᱟᱹᱛᱤᱨ ᱛᱮ ᱢᱤᱫᱴᱟᱝ ᱜᱚᱴᱟ ᱩᱛᱟᱹᱨ ᱦᱩᱭ ᱞᱮᱱ ᱛᱟᱦᱮᱸᱱ ᱜᱮ ᱡᱮ 26, 27, 28 ᱱᱚᱜᱼᱚ ᱱᱚᱝᱠᱟ ᱵᱤᱫᱷᱟᱱ ᱥᱚᱵᱷᱟ ᱨᱮ ᱯᱮ ᱫᱤᱱ ᱞᱟᱹᱜᱤᱫ ᱫᱩᱯᱲᱩᱵ ᱦᱩᱭᱩᱜᱼᱟ᱾ ᱟᱫᱚ ᱚᱱᱟ ᱵᱟᱵᱚᱱ ᱦᱟᱛᱪᱷᱟᱲᱟ ᱦᱚᱪᱚᱭᱟ᱾ ᱟᱵᱚ ᱫᱚ ᱨᱟᱱᱤ ᱨᱟᱥᱢᱩᱱᱤ ᱨᱳᱰ ᱨᱮ ᱠᱳᱞᱠᱟᱛᱟ ᱨᱮ ᱚᱸᱰᱮ ᱦᱩᱞᱥᱟᱹᱭᱟᱵᱚᱱ᱾ ᱚᱸᱰᱮ ᱛᱟᱢᱟᱢ ᱯᱚᱪᱷᱤᱢ ᱵᱟᱝᱞᱟ ᱨᱮᱱ ᱥᱟᱱᱛᱟᱲ ᱥᱮᱱ ᱠᱟᱛᱮ ᱚᱸᱰᱮ ᱟᱵᱚᱣᱟᱜ ᱫᱷᱚᱨᱚᱢ ᱨᱮᱱᱟᱜ ᱠᱟᱛᱷᱟ ᱵᱚᱱ ᱞᱟᱹᱭᱟ᱾ ᱱᱚᱝᱠᱟ ᱡᱚᱠᱷᱚᱱ ᱜᱚᱴᱟ ᱦᱩᱭᱱᱟ, ᱚᱱᱟ ᱚᱠᱛᱚ ᱜᱮ ᱜᱚᱵᱷᱢᱮᱱᱴ ᱨᱮᱱ ᱦᱚᱲ ᱠᱤᱪᱷᱩ ᱮᱡᱮᱱᱴ 16/1/2021 ᱦᱤᱞᱳᱜ ᱰᱚᱠᱴᱚᱨ ᱠᱚᱱᱵᱷᱮᱱᱟᱨ ᱜᱚᱢᱠᱮ ᱴᱷᱮᱱ ᱠᱚ ᱯᱷᱳᱱ ᱠᱮᱫᱟ᱾ ᱚᱸᱰᱮ ᱩᱱᱠᱩ ᱠᱚ ᱱᱮᱦᱚᱨ ᱮᱱᱟ, ᱩᱱᱠᱩ ᱥᱟᱞᱟᱜ ᱜᱟᱞᱢᱟᱨᱟᱣ, ᱡᱮ ᱩᱱᱠᱩ ᱠᱚ ᱞᱟᱹᱭ ᱮᱫᱟ, "ᱱᱚᱣᱟ ᱫᱤᱱ ᱨᱮᱫᱚ ᱨᱮᱞᱤ ᱟᱞᱚᱯᱮ ᱟᱹᱜᱩᱭᱟ, ᱟᱞᱮᱭᱟᱜ ᱠᱟᱛᱷᱟ ᱦᱚᱸ ᱠᱟᱹᱴᱤᱡ ᱟᱸᱡᱚᱢ ᱯᱮ᱾" ᱛᱚ ᱚᱱᱟ ᱫᱚ ᱢᱚᱱᱫᱟᱨᱢᱚᱱᱤ ᱨᱮ ᱢᱤᱴᱤᱝ ᱦᱩᱭᱱᱟ, ᱢᱤᱫᱴᱟᱝ ᱜᱳᱯᱚᱱ ᱵᱳᱭᱴᱷᱚᱠ᱾ ᱤᱱᱟᱹ ᱛᱟᱭᱚᱢ 19/1/2021 ᱢᱚᱱᱛᱨᱤ ᱯᱩᱨᱱᱮᱱᱫᱩ ᱵᱚᱥᱩ ᱴᱷᱮᱱ ᱧᱟᱯᱟᱢ ᱦᱩᱭᱱᱟ ᱠᱟᱨᱤᱜᱚᱨᱤ ᱵᱷᱚᱵᱚᱱ ᱨᱮ᱾ ᱚᱸᱰᱮ ᱥᱩᱠᱪᱟᱸᱫ ᱥᱚᱨᱮᱱ ᱜᱚᱢᱠᱮ ᱦᱚᱸ ᱥᱮᱴᱮᱨᱮ ᱛᱟᱦᱮᱸ ᱠᱟᱱᱟ, ᱥᱟᱶᱛᱮ ᱟᱨᱦᱚᱸ ᱢᱚᱫᱚᱱ ᱢᱳᱦᱚᱱ ᱵᱟᱥᱠᱮ ᱜᱚᱢᱠᱮ ᱦᱚᱸ ᱥᱮᱴᱮᱨᱮ ᱛᱟᱦᱮᱸ ᱠᱟᱱᱟ᱾ ᱯᱩᱨᱱᱮᱱᱫᱩ ᱵᱚᱥᱩ ᱥᱟᱞᱟᱜ ᱨᱚᱯᱚᱲ ᱠᱟᱛᱮ ᱚᱸᱰᱮ ᱜᱚᱴᱟ ᱦᱩᱭᱱᱟ ᱡᱮ ᱟᱯᱮ ᱫᱚ ᱛᱟᱦᱞᱮ ᱢᱤᱫᱴᱟᱝ ᱮᱴᱟᱜ ᱫᱤᱱ ᱯᱟᱞᱴᱟᱣ ᱯᱮ, ᱮᱴᱟᱜ ᱫᱤᱱ ᱨᱮ ᱨᱮᱞᱤ ᱟᱹᱜᱩᱭ ᱯᱮ, ᱟᱞᱮ ᱞᱮ ᱜᱚᱲᱚ ᱥᱚᱯᱚᱦᱚᱫ ᱞᱮ ᱮᱢᱟ ᱯᱮᱭᱟ᱾ ᱟᱫᱚ ᱚᱸᱰᱮ ᱩᱱᱠᱩᱣᱟᱜ ᱠᱟᱛᱷᱟ ᱵᱟᱛᱟᱣ ᱦᱩᱭᱩᱜ ᱠᱟᱱ ᱛᱟᱦᱮᱸᱱ, ᱪᱮᱫᱟᱜ ᱥᱮ ᱩᱱ ᱥᱚᱢᱚᱭ ᱫᱚ ᱢᱤᱫᱴᱟᱝ ᱠᱳᱵᱷᱤᱰ-19 ᱯᱤᱨᱤᱭᱚᱰ ᱪᱟᱞᱟᱜ ᱠᱟᱱ ᱛᱟᱦᱮᱸᱱ᱾ ᱜᱚᱵᱷᱢᱮᱱᱴ ᱡᱩᱫᱤ ᱢᱚᱱᱮᱭᱟᱭ ᱟᱢᱮ ᱯᱷᱟᱸᱥᱟᱣ ᱫᱟᱲᱮᱭᱟᱢᱟ, ᱟᱢᱟᱜ ᱟᱱᱫᱳᱞᱚᱱ ᱨᱟᱹᱯᱩᱫ ᱛᱟᱢᱟ, ᱟᱹᱰᱤ ᱜᱚᱴᱟᱝ ᱪᱮᱥᱴᱟ ᱠᱮᱭᱟ᱾ ᱛᱚ ᱟᱵᱚᱣᱟᱜ ᱫᱚ ᱩᱱᱟᱹᱜ ᱫᱟᱲᱮ ᱵᱟᱹᱱᱩᱜ ᱟᱱ ᱛᱟᱵᱚᱱᱟ, ᱚᱨᱛᱷᱚᱱᱳᱭᱛᱤᱠ ᱫᱟᱲᱮ ᱦᱚᱸ ᱠᱚᱢ ᱜᱮ ᱛᱟᱵᱚᱱᱟ, ᱟᱵᱚᱨᱮᱱ ᱥᱟᱢᱟᱡᱤᱠ ᱥᱚᱝᱜᱚᱴᱷᱚᱱ ᱨᱮᱱ ᱟᱹᱭᱩᱨᱤᱭᱟᱹ ᱠᱚᱦᱚᱸ ᱠᱚᱢ ᱜᱮ ᱛᱟᱵᱚᱱᱟ ᱠᱚ᱾ ᱡᱟᱦᱟᱸᱭ ᱠᱚᱠᱚ ᱞᱟᱦᱟ ᱦᱮᱡ ᱟᱠᱟᱱᱟ, ᱩᱱᱠᱩᱣᱟᱜ ᱡᱟᱦᱟᱸ ᱞᱮᱠᱟ ᱠᱟᱛᱮ ᱡᱩᱫᱤ ᱩᱱᱠᱩ ᱧᱩᱛᱩᱢ ᱛᱮ ᱡᱟᱦᱟᱱᱟᱜ ᱛᱚᱠᱢᱟ ᱮᱢ ᱠᱟᱛᱮ ᱡᱩᱫᱤ ᱟᱵᱚ ᱟᱱᱫᱳᱞᱚᱱ ᱠᱚ ᱨᱟᱹᱯᱩᱫᱟ, ᱛᱟᱦᱚᱞᱮ ᱟᱹᱰᱤ ᱮᱴᱠᱮᱴᱚᱬᱮ ᱨᱮᱵᱚᱱ ᱯᱟᱲᱟᱜᱼᱟ᱾ ᱟᱫᱚ ᱩᱱᱠᱩ ᱜᱚᱵᱷᱢᱮᱱᱴᱟᱜ ᱠᱟᱛᱷᱟ ᱵᱟᱛᱟᱣ ᱫᱚ ᱦᱩᱭᱮᱱ ᱜᱮᱭᱟ᱾ ᱵᱟᱛᱟᱣ ᱦᱩᱭ ᱛᱟᱭᱚᱢ ᱵᱚᱫᱷᱚᱭ ᱢᱤᱫᱴᱟᱝ ᱫᱤᱱ ᱠᱮᱫᱟ ᱵᱚᱱ, 7/2/2021 ᱨᱮ ᱢᱤᱫᱴᱟᱝ ᱢᱟᱨᱟᱝ ᱡᱚᱱᱚᱥᱚᱵᱷᱟ ᱵᱚᱱ ᱠᱚᱨᱟᱣ ᱠᱮᱫᱟ ᱠᱳᱞᱠᱟᱛᱟ ᱨᱮ᱾ ᱢᱤᱫᱴᱟᱝ ᱢᱟᱨᱟᱝ ᱦᱩᱞᱥᱟᱹᱭ, 3 ᱞᱟᱠᱷ ᱠᱷᱚᱱᱟᱜ ᱡᱟᱹᱥᱛᱤ ᱦᱚᱲ ᱚᱸᱰᱮ ᱠᱚ ᱥᱮᱴᱮᱨ ᱞᱮᱱ ᱛᱟᱵᱚᱱᱟ᱾ 20/1/2021 ᱨᱮ ᱦᱩᱜᱽᱞᱤ ᱨᱮᱱᱟᱜ ᱦᱚᱭᱮᱲᱟ ᱨᱮ ᱚᱸᱰᱮ ᱦᱚᱸ ᱥᱟᱹᱨᱤ ᱫᱷᱚᱨᱚᱢ ᱥᱚᱢᱢᱮᱞᱚᱱ ᱦᱩᱭ ᱞᱮᱱ ᱛᱟᱵᱚᱱᱟ᱾ 23/1/2021 ᱨᱮ ᱡᱟᱢᱛᱚᱲᱤᱭᱟ ᱨᱮ ᱚᱸᱰᱮ 40,000 ᱠᱷᱚᱱᱟᱜ ᱵᱟᱹᱲᱛᱤ ᱦᱚᱲ ᱠᱚ ᱡᱟᱣᱨᱟ ᱞᱮᱱᱟ, ᱚᱸᱰᱮ ᱥᱟᱹᱨᱤ ᱫᱷᱚᱨᱚᱢ ᱢᱚᱦᱟᱥᱚᱢᱢᱮᱞᱚᱱ ᱦᱩᱭ ᱞᱮᱱ ᱛᱟᱵᱚᱱᱟ᱾ 24/1/2021 ᱨᱟᱱᱤᱵᱟᱸᱫᱷ ᱨᱮ ᱦᱩᱭ ᱞᱮᱱ ᱛᱟᱵᱚᱱᱟ ᱥᱟᱹᱨᱤ ᱫᱷᱚᱨᱚᱢ ᱥᱚᱢᱢᱮᱞᱚᱱ᱾ ᱱᱚᱝᱠᱟ ᱜᱮ 29/1/21 ᱢᱚᱴᱨᱟ, ᱚᱱᱟ ᱫᱚ ᱯᱟᱦᱟᱲᱦᱟᱴᱤ, ᱯᱩᱨᱵᱚ ᱵᱚᱨᱫᱷᱚᱢᱟᱱ ᱨᱮ, ᱚᱸᱰᱮ ᱦᱩᱭ ᱞᱮᱱ ᱛᱟᱵᱚᱱᱟ ᱥᱟᱹᱨᱤ ᱫᱷᱚᱨᱚᱢ ᱢᱚᱦᱟᱥᱚᱢᱢᱮᱞᱚᱱ᱾ 30/1/21 ᱨᱮ ᱱᱚᱵᱚᱜᱨᱟᱢ, ᱯᱩᱨᱵᱚ ᱵᱚᱨᱫᱷᱚᱢᱟᱱ, ᱚᱸᱰᱮ ᱥᱟᱹᱨᱤ ᱫᱷᱚᱨᱚᱢ ᱥᱚᱢᱢᱮᱞᱚᱱ ᱦᱩᱭ ᱞᱮᱱ ᱛᱟᱵᱚᱱᱟ᱾ ᱤᱱᱟᱹ ᱯᱚᱨᱮ 31/1/2021 ᱯᱚᱞᱟᱥᱤ, ᱩᱛᱛᱚᱨ 24 ᱯᱚᱨᱜᱚᱱᱟ ᱨᱮᱱᱟᱜ ᱯᱚᱞᱟᱥᱤ ᱨᱮ ᱚᱸᱰᱮ ᱦᱚᱸ ᱥᱟᱹᱨᱤ ᱫᱷᱚᱨᱚᱢ ᱥᱚᱢᱢᱮᱞᱚᱱ ᱦᱩᱭ ᱟᱠᱟᱱ ᱛᱟᱵᱚᱱᱟ᱾ 2/2/2021 ᱯᱨᱮᱥ ᱠᱞᱟᱵᱽ ᱠᱳᱞᱠᱟᱛᱟ ᱨᱮ, ᱚᱸᱰᱮ ᱠᱷᱚᱱ ᱵᱚᱱ ᱩᱪᱷᱟᱹᱱ ᱮᱫᱟ ᱟᱵᱚᱣᱟᱜ ᱥᱟᱹᱨᱤ ᱫᱷᱚᱨᱚᱢ ᱡᱟᱛᱮ ᱠᱳᱰ ᱮ ᱧᱟᱢ ᱢᱟ, ᱜᱚᱵᱷᱢᱮᱱᱴ ᱵᱚᱱ ᱵᱟᱰᱟᱭ ᱦᱚᱪᱚᱭᱮ ᱠᱟᱱᱟ᱾ ᱫᱤᱠᱩ ᱯᱩᱥᱤ ᱦᱚᱲ ᱡᱟᱦᱟᱸᱭ ᱠᱚ ᱛᱤᱥ ᱦᱚᱸ ᱟᱵᱚᱣᱟᱜ ᱫᱷᱚᱨᱚᱢ ᱡᱮ ᱥᱟᱹᱨᱤ ᱫᱷᱚᱨᱚᱢ ᱠᱟᱱᱟ ᱵᱟᱝ ᱠᱚ ᱵᱟᱰᱟᱭ ᱛᱟᱦᱮᱱ, ᱢᱤᱫᱴᱟᱝ ᱯᱚᱪᱷᱤᱢ ᱵᱚᱝᱜᱚ ᱨᱮᱱ, ᱯᱚᱪᱷᱤᱢ ᱵᱟᱝᱞᱟ ᱨᱮᱢᱟ ᱥᱩᱫᱷᱩ ᱥᱟᱱᱛᱟᱲ ᱡᱟᱹᱛᱤ ᱵᱟᱫ ᱛᱮ ᱟᱨᱦᱚᱸ ᱟᱭᱢᱟ ᱜᱚᱴᱟᱝ ᱮᱴᱟᱜ ᱡᱟᱹᱛᱤ ᱠᱚ ᱢᱮᱱᱟᱜ ᱠᱚᱣᱟ, ᱩᱱᱠᱩ ᱴᱷᱮᱱ ᱢᱮᱥᱮᱡᱽ ᱵᱚᱱ ᱥᱮᱴᱮᱨ ᱠᱮᱜᱼᱟ, ᱥᱟᱹᱨᱤᱜᱮ ᱟᱵᱚᱣᱟᱜ ᱫᱷᱚᱨᱚᱢ ᱫᱚ ᱢᱤᱫᱴᱟᱝ ᱵᱷᱮᱜᱟᱨ ᱫᱷᱚᱨᱚᱢ ᱠᱟᱱ ᱜᱮ ᱛᱟᱵᱚᱱᱟ, ᱢᱤᱫᱴᱟᱝ ᱫᱷᱚᱨᱚᱢ ᱢᱮᱱᱟᱜ ᱛᱟᱵᱚᱱᱟ᱾ ᱩᱱᱠᱩ ᱦᱚᱸᱠᱚ ᱵᱟᱰᱟᱭ ᱠᱮᱫᱟ ᱡᱮ ᱩᱱᱠᱩᱣᱟᱜ ᱫᱟᱹᱵᱤ ᱫᱚ, ᱫᱟᱹᱵᱤ ᱢᱤᱫᱴᱟᱝ ᱡᱩᱠᱛᱤ ᱥᱚᱝᱜᱚᱛᱚ ᱫᱟᱹᱵᱤ ᱠᱟᱱ ᱛᱟᱠᱚᱣᱟ᱾ ᱟᱫᱚ ᱤᱱᱟᱹ ᱯᱚᱨᱮ ᱯᱚᱨᱮ ᱜᱮ 7/2/2021 ᱥᱮᱴᱮᱨᱮᱱᱟ ᱨᱟᱱᱤ ᱨᱟᱥᱢᱩᱱᱤ ᱨᱳᱰ ᱢᱤᱴᱤᱝ᱾ ᱚᱸᱰᱮ ᱢᱟᱥ ᱨᱮᱞᱤ, ᱟᱹᱰᱤ ᱟᱭᱢᱟ ᱦᱚᱲ, 3 ᱞᱟᱠᱷ ᱠᱷᱚᱱᱟᱜ ᱵᱟᱹᱲᱛᱤ ᱥᱟᱸᱜᱮ ᱦᱚᱲ ᱠᱚ ᱡᱟᱣᱨᱟ ᱞᱮᱱ ᱛᱟᱵᱚᱱᱟ᱾ 14/2/2021 ᱠᱩᱪᱤᱭᱟ, ᱯᱩᱨᱩᱞᱤᱭᱟᱹ ᱨᱮᱱᱟᱜ ᱠᱩᱪᱤᱭᱟᱹ ᱨᱮ, ᱚᱸᱰᱮ ᱦᱚᱸ ᱟᱹᱰᱤ ᱥᱟᱸᱜᱮ ᱦᱚᱲ ᱠᱚ ᱡᱟᱣᱨᱟ ᱞᱮᱱ ᱛᱟᱵᱚᱱᱟ᱾ ᱚᱸᱰᱮ ᱥᱟᱹᱨᱤ ᱫᱷᱚᱨᱚᱢ ᱢᱚᱦᱟᱥᱚᱢᱢᱮᱞᱚᱱ ᱚᱸᱰᱮ ᱵᱚᱱ ᱠᱚᱨᱟᱣ ᱠᱮᱫᱟ᱾ 20/2/2021 ᱵᱮᱛᱠᱩᱸᱫᱽᱨᱤ ᱰᱟᱹᱦᱤ, ᱚᱸᱰᱮ ᱢᱤᱫᱴᱟᱝ ᱯᱷᱩᱴᱵᱚᱞ ᱢᱮᱪ ᱦᱩᱭᱩᱜ ᱠᱟᱱ ᱛᱟᱦᱮᱸᱱ, ᱥᱚᱨᱠᱟᱨ ᱨᱮᱱ ᱠᱤᱪᱷᱩ ᱮᱡᱮᱱᱴ ᱠᱚᱠᱚ ᱟᱹᱪᱩᱨ ᱵᱟᱲᱟᱭ ᱠᱟᱱ ᱛᱟᱦᱮᱸᱱ, ᱩᱱᱠᱩ ᱢᱤᱫᱴᱟᱝ ᱟᱵᱚᱣᱟᱜ ᱟᱱᱫᱳᱞᱚᱱ ᱠᱚ ᱦᱟᱭᱡᱟᱠᱟ ᱢᱮᱱᱛᱮ ᱠᱚ ᱪᱮᱥᱴᱟᱭᱮᱫᱟ᱾ ᱚᱸᱰᱮ ᱦᱚᱸ ᱩᱱᱠᱩᱣᱟᱜ ᱡᱟᱦᱟᱸ ᱪᱚᱠᱨᱟᱱᱛᱚ ᱚᱸᱰᱮ ᱵᱚᱱ ᱨᱟᱹᱯᱩᱫ ᱠᱮᱫᱟ, ᱚᱸᱰᱮ ᱟᱵᱚ ᱥᱚᱫᱚᱨ ᱠᱟᱛᱮ ᱟᱵᱚᱣᱟᱜ ᱫᱟᱹᱵᱤ ᱡᱳᱨᱫᱟᱨ ᱠᱮᱫᱟ ᱵᱚᱱ᱾ ᱚᱸᱰᱮ ᱤᱱᱟᱹ ᱛᱟᱭᱚᱢ ᱡᱷᱟᱲᱠᱷᱚᱸᱰ ᱨᱮ 28/2/2021 ᱛᱤᱞᱤᱰᱤ, ᱚᱱᱟ ᱫᱚ ᱵᱚᱲᱟᱢ ᱛᱷᱟᱱᱟ ᱨᱮᱱᱟᱜ ᱛᱤᱞᱤᱰᱤ ᱨᱮ, ᱚᱸᱰᱮ ᱦᱚᱸ ᱡᱷᱟᱲᱠᱷᱚᱸᱰ ᱨᱮ ᱮᱠᱢᱟᱛᱨᱚ ᱯᱩᱭᱞᱩ ᱛᱮ ᱥᱟᱹᱨᱤ ᱫᱷᱚᱨᱚᱢ ᱥᱚᱢᱢᱮᱞᱚᱱ ᱵᱚᱱ ᱠᱚᱨᱟᱣ ᱠᱮᱫᱟ 28/2/2021 ᱨᱮ᱾ ᱚᱱᱠᱟᱜᱮ ᱥᱚᱢᱢᱮᱞᱚᱱ ᱫᱚ ᱛᱚᱸᱜᱮ ᱟᱠᱟ ᱜᱮ ᱛᱟᱦᱮᱸ ᱠᱟᱱ ᱛᱟᱵᱚᱱᱟ᱾ ᱛᱟᱞᱟᱨᱮ ᱟᱨᱦᱚᱸ ᱟᱭᱢᱟ ᱜᱚᱴᱟᱝ ᱳᱭᱮᱵᱤᱱᱟᱨ ᱛᱮ ᱜᱟᱞᱢᱟᱨᱟᱣ ᱦᱩᱭᱩᱜ ᱠᱟᱱ ᱛᱟᱦᱮᱸᱫ᱾ 21/8/2021 ᱨᱮ ᱳᱭᱮᱵᱤᱱᱟᱨ ᱢᱤᱴᱤᱝ ᱦᱩᱭ ᱠᱟᱱ ᱛᱟᱵᱚᱱᱟ ᱡᱮ ᱢᱤᱫᱴᱟᱝ ᱟᱵᱚ ᱥᱟᱹᱨᱤ ᱫᱷᱚᱨᱚᱢ ᱠᱳᱰ ᱧᱟᱢᱚᱜ ᱢᱟ, ᱚᱱᱟ ᱨᱮᱱᱟᱜ ᱦᱚᱨ ᱪᱤᱠᱟᱹ ᱞᱮᱠᱟᱛᱮ ᱵᱚᱱ ᱯᱟᱸᱡᱟ ᱚᱰᱚᱠᱟ᱾ ᱟᱵᱚᱨᱮᱱ ᱜᱟᱹᱠᱷᱩᱲᱤᱭᱟᱹ ᱜᱚᱢᱠᱮ ᱠᱚ ᱳᱭᱮᱵᱤᱱᱟᱨ ᱛᱟᱞᱟ ᱛᱮᱠᱚ ᱨᱚᱯᱚᱲ ᱠᱟᱱ ᱜᱮ ᱛᱟᱵᱚᱱ ᱛᱟᱦᱮᱸᱫ᱾ 20/9/2021 ᱱᱚᱰᱮ ᱥᱟᱹᱨᱤ ᱫᱷᱚᱨᱚᱢ ᱠᱳᱰ ᱠᱚᱢᱤᱴᱤ ᱨᱮᱱᱟᱜ ᱥᱚᱢᱢᱮᱞᱚᱱ ᱦᱩᱭ ᱞᱮᱱ ᱛᱟᱵᱚᱱᱟ᱾ ᱚᱱᱟ ᱫᱚ ᱥᱟᱹᱨᱤ ᱫᱷᱚᱨᱚᱢ ᱥᱮᱵᱟᱭᱟᱵᱚᱱ, ᱩᱱᱠᱩ ᱠᱚ ᱠᱚᱨᱟᱣᱮᱫ ᱛᱟᱵᱚᱱ ᱛᱟᱦᱮᱸᱫ ᱵᱟᱸᱠᱩᱲᱟ ᱨᱮ, 20/9/2021᱾ 6/10/2021 ᱨᱮ ᱯᱚᱞᱵᱟ ᱨᱮ, ᱚᱸᱰᱮ ᱦᱚᱸ ᱥᱟᱹᱨᱤ ᱫᱷᱚᱨᱚᱢ ᱥᱚᱢᱢᱮᱞᱚᱱ ᱦᱩᱭᱮᱱ ᱛᱟᱵᱚᱱᱟ᱾ ᱛᱚ ᱱᱚᱝᱠᱟ ᱜᱮ ᱟᱵᱚ 70-80ᱴᱤ ᱥᱮ ᱚᱱᱟ ᱠᱷᱚᱱᱟᱜ ᱦᱚᱸ ᱵᱟᱹᱲᱛᱤ ᱥᱚᱢᱢᱮᱞᱚᱱ ᱦᱩᱭ ᱞᱮᱱ ᱛᱟᱵᱚᱱᱟ᱾ ᱥᱟᱹᱨᱤ ᱫᱷᱚᱨᱚᱢ ᱥᱚᱢᱢᱮᱞᱚᱱ ᱡᱷᱚᱛᱚ ᱫᱚ ᱟᱫᱚ ᱵᱟᱹᱧ ᱞᱟᱹᱭ ᱪᱟᱵᱟ ᱫᱟᱲᱮᱭᱟᱜ ᱠᱟᱱᱟ᱾ ᱢᱩᱪᱟᱹᱫ ᱨᱮ ᱪᱮᱫ ᱪᱤᱠᱟᱹᱭᱮᱱᱟ? ᱢᱩᱪᱟᱹᱫ ᱨᱮ ᱟᱫᱚ ᱞᱟᱹᱭ ᱞᱮᱠᱷᱟᱱ ᱞᱟᱹᱭᱛᱮ ᱟᱹᱰᱤ ᱚᱠᱛᱚ ᱞᱟᱜᱟᱜᱼᱟ᱾ ᱛᱚ ᱢᱩᱪᱟᱹᱫ ᱨᱮ ᱱᱚᱝᱠᱟᱱ ᱢᱤᱫᱴᱟᱝ ᱠᱷᱚᱵᱚᱨ ᱩᱪᱷᱟᱹᱱ ᱮᱱᱟ, ᱠᱷᱚᱵᱚᱨ ᱠᱟᱜᱚᱡᱽ ᱨᱮᱠᱚ ᱮᱢ ᱠᱮᱫᱟ ᱡᱮ ᱵᱤᱫᱷᱟᱱ ᱥᱚᱵᱷᱟ ᱨᱮ 13 ᱛᱟᱹᱨᱤᱠᱷ, 13/2/2023 ᱛᱟᱹᱨᱤᱠᱷ ᱟᱵᱚᱣᱟᱜ ᱵᱤᱞ ᱠᱚ ᱟᱹᱜᱩᱭ ᱛᱟᱵᱚᱱᱟ᱾ ᱛᱚ ᱚᱱᱟ ᱠᱷᱚᱵᱚᱨ ᱩᱪᱷᱟᱹᱱ ᱥᱟᱶ ᱥᱟᱶ ᱛᱮᱜᱮ 7 ᱛᱟᱹᱨᱤᱠᱷ, 7/2/2023 ᱨᱮ, ᱟᱫᱚ 8 ᱛᱟᱹᱨᱤᱠᱷ ᱦᱤᱞᱳᱜ ᱢᱤᱫᱴᱟᱝ ᱮᱢᱮᱞᱮ ᱜᱚᱢᱠᱮ ᱯᱷᱳᱱ ᱠᱮᱫᱟᱭ, ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ ᱠᱚᱱᱵᱷᱮᱱᱟᱨ ᱜᱚᱢᱠᱮ ᱰᱚᱠᱴᱚᱨ ᱥᱩᱵᱳᱫᱷ ᱦᱟᱸᱥᱫᱟ ᱜᱚᱢᱠᱮ ᱴᱷᱮᱱ ᱩᱱᱤ ᱯᱷᱳᱱ ᱠᱟᱛᱮ ᱵᱟᱲᱟᱭ ᱦᱚᱪᱚᱭᱮ ᱠᱟᱱᱟᱭ, ᱤᱧ ᱴᱷᱮᱱ ᱠᱤᱪᱷᱩ ᱛᱚᱛᱛᱷᱚ ᱠᱚ ᱟᱹᱜᱩ ᱦᱚᱴᱚ ᱠᱟᱜ ᱯᱮ, ᱱᱚᱣᱟ ᱵᱤᱞ ᱨᱟᱠᱟᱵ ᱠᱟᱱᱟ᱾ ᱟᱫᱚ ᱟᱞᱮ ᱛᱚᱲᱤᱜᱷᱩᱲᱤ ᱚᱸᱰᱮ ᱥᱮᱱ ᱮᱱᱛᱮ ᱚᱱᱟ ᱛᱚᱛᱛᱷᱚ ᱠᱚᱞᱮ ᱤᱫᱤ ᱦᱚᱴᱚ ᱠᱟᱫᱟ᱾ ᱢᱮᱱᱠᱷᱟᱱ 13/2/ 2023 ᱦᱤᱞᱳᱜ ᱵᱤᱫᱷᱟᱱ ᱥᱚᱵᱷᱟ ᱨᱮ ᱵᱤᱞ ᱵᱟᱝ ᱨᱟᱠᱟᱵ ᱞᱮᱱᱟ᱾ ᱤᱱᱟᱹ ᱛᱟᱭᱚᱢ ᱪᱮᱫ ᱪᱤᱠᱟᱹᱭᱮᱱᱟ ᱪᱮᱫ ᱵᱟᱝᱟ, ᱠᱷᱚᱵᱚᱨ ᱠᱚ ᱴᱷᱤᱠ ᱴᱷᱟᱠ ᱵᱟᱝ ᱵᱟᱰᱟᱭᱚᱜ ᱠᱟᱱ ᱛᱟᱦᱮᱸᱱ, ᱮᱢᱮᱞᱮ ᱜᱚᱢᱠᱮ ᱠᱚᱦᱚᱸ ᱵᱟᱝ ᱠᱚ ᱞᱟᱹᱭ ᱫᱟᱲᱮᱭᱟᱜ ᱠᱟᱱ ᱛᱟᱦᱮᱸᱱ ᱪᱮᱫᱟᱜ ᱱᱚᱝᱠᱟ ᱦᱩᱭᱮᱱᱟ ᱠᱷᱚᱵᱚᱨ ᱨᱮ ᱩᱪᱷᱟᱹᱱ ᱛᱟᱭᱚᱢ ᱦᱚᱸ᱾ ᱟᱫᱚ ᱦᱚᱴᱟᱛ ᱢᱮᱱᱛᱮ ᱜᱮ 16 ᱛᱟᱹᱨᱤᱠᱷ, 16/2/2023 ᱛᱟᱹᱨᱤᱠᱷ ᱢᱚᱱᱛᱨᱤ ᱵᱤᱨ ᱵᱟᱦᱟ ᱦᱟᱸᱥᱫᱟ ᱩᱱᱤ ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ ᱠᱚᱱᱵᱷᱮᱱᱟᱨ ᱰᱚᱠᱴᱚᱨ ᱥᱩᱵᱳᱫᱷ ᱦᱟᱸᱥᱫᱟ ᱜᱚᱢᱠᱮ ᱴᱷᱮᱱᱮ ᱯᱷᱳᱱ ᱠᱮᱫᱟ ᱡᱮ ᱤᱧ ᱜᱟᱯᱟ ᱦᱤᱞᱳᱜ ᱵᱤᱫᱷᱟᱱ ᱥᱚᱵᱷᱟᱧ ᱪᱟᱞᱟᱜ ᱠᱟᱱᱟ, ᱛᱚ ᱚᱸᱰᱮ ᱠᱤᱪᱷᱩ ᱛᱚᱛᱛᱷᱚ ᱥᱮ ᱠᱟᱜᱚᱡᱽ ᱠᱚ ᱟᱹᱜᱩ ᱦᱚᱴᱚᱣᱟᱹᱧ ᱯᱮ᱾ ᱟᱫᱚ ᱥᱚᱸᱜᱮ ᱥᱚᱸᱜᱮ ᱰᱚᱠᱴᱚᱨ ᱥᱩᱵᱳᱫᱷ ᱦᱟᱸᱥᱫᱟ ᱜᱚᱢᱠᱮ ᱟᱞᱮ ᱠᱚᱭᱮᱠ ᱡᱚᱱᱮ ᱯᱷᱳᱱᱟᱫ ᱞᱮᱭᱟ ᱡᱮ ᱢᱚᱱᱛᱨᱤ ᱢᱟ ᱱᱚᱝᱠᱟᱭ ᱯᱷᱳᱱ ᱠᱮᱫᱟ᱾ Thank you very much. Visits again. Do support with your valuable opinion, like and subscribe.